ᱟᱪᱪᱷᱟ, ᱱᱩᱭ ᱪᱟᱰᱨᱟ ᱫᱚ ᱚᱠᱟᱭᱮᱱᱟᱭ? ᱦᱚᱞᱟ ᱠᱟᱛᱷᱟ ᱞᱮᱱᱟ ᱞᱤᱧ, ᱦᱤᱡᱩᱜ ᱟᱭ ᱢᱮᱱᱛᱮ ᱴᱷᱤᱠ ᱚᱠᱛᱚ ᱨᱮ, ᱱᱤᱛ ᱫᱷᱟᱹᱨᱤᱡ ᱦᱚᱸ ᱟᱡᱟᱜ ᱫᱮᱠᱷᱟ ᱜᱮ ᱵᱟᱹᱪᱩᱜ ᱛᱟᱭᱟ᱾ ᱯᱷᱳᱱ ᱟᱫᱮ, ᱢᱟᱱᱮ ᱢᱤᱛᱟᱹᱧ ᱠᱟᱱᱟ, "ᱦᱟᱱᱮ ᱚᱰᱚᱠ ᱮᱱᱟᱹᱧ, ᱪᱟᱞᱟᱜ ᱠᱟᱹᱱᱟᱹᱧ, ᱦᱚᱨ ᱨᱮ ᱢᱤᱱᱟᱹᱧᱟ", ᱢᱮᱱᱠᱷᱟᱱ ᱱᱤᱛ ᱫᱷᱟᱹᱨᱤᱡ ᱵᱟᱭ ᱦᱤᱡᱩᱜ ᱠᱟᱱᱟ᱾ ᱵᱟᱠᱷᱟᱱ ᱟᱨᱦᱚᱸ ᱤᱧᱟᱹᱜ ᱠᱟᱛᱷᱟ ᱜᱩᱞᱢᱟᱞ ᱪᱟᱵᱟᱜᱼᱟ ᱱᱟᱜ᱾ ᱱᱩᱭ ᱪᱟᱰᱨᱟ ᱵᱟᱝᱠᱷᱟᱱ ᱪᱮᱫ ᱠᱟᱹᱢᱤ ᱦᱚᱸ ᱵᱟᱭ ᱜᱟᱱᱚᱜ ᱛᱤᱧᱟ᱾ ᱚᱠᱟ ᱥᱮᱱ, ᱦᱟᱯᱮ ᱥᱮᱱ ᱵᱮᱥ ᱴᱷᱤᱠ ᱤᱧ ᱠᱚᱭᱚᱜ ᱵᱟᱲᱟᱭᱟ, ᱚᱠᱟ ᱥᱮᱱ ᱦᱤᱡᱩᱜ ᱠᱟᱱᱟᱭ ᱯᱟᱞᱮ᱾ ᱱᱤᱭᱟᱹ ᱫᱚ ᱚᱠᱟ ᱞᱮᱠᱟ ᱦᱤᱡᱩᱜ ᱠᱟᱱᱟ, ᱯᱩᱨᱟᱹ ᱦᱤᱨᱳ ᱞᱮᱠᱟ᱾ ᱪᱮᱫ ᱞᱮᱠᱟ, ᱯᱷᱚᱜᱽᱲᱟ? ᱦᱳᱭ, ᱪᱟᱰᱨᱟ᱾ ᱭᱟ, ᱚᱱᱮᱧ ᱯᱷᱳᱱᱟᱫ ᱢᱮ ᱫᱚ᱾ ᱞᱟᱹᱭ ᱢᱮ, ᱚᱰᱚᱠᱚᱜ ᱠᱟᱹᱱᱟᱹᱧ, ᱤᱧ ᱪᱟᱞᱟᱜ ᱠᱟᱹᱱᱟᱹᱧ᱾ ᱠᱟᱛᱷᱟ ᱟᱸᱡᱚᱢ ᱢᱮ᱾ ᱟᱹᱰᱤ ᱜᱟᱱ ᱵᱤᱞᱚᱢ ᱮᱱᱟ, ᱵᱩᱡᱷᱟᱹᱣ ᱠᱮᱫᱟᱢ, ᱪᱟᱰᱨᱟ? ᱯᱷᱚᱜᱽᱲᱟ, ᱠᱟᱛᱷᱟ ᱟᱸᱡᱚᱢ ᱢᱮ᱾ ᱦᱚᱸ, ᱞᱟᱹᱭ ᱢᱮ᱾ ᱦᱚᱞᱟ ᱨᱮᱢ ᱯᱷᱳᱱ᱾ ᱦᱳᱭ, ᱦᱚᱞᱟ ᱨᱮ᱾ ᱦᱮᱸ, ᱦᱚᱞᱟ ᱨᱮ᱾ ᱤᱧ ᱦᱚᱧ ᱩᱭᱦᱟᱹᱨ ᱠᱟᱜ, ᱛᱤᱥ ᱦᱚᱸ ᱫᱷᱳᱠᱟ ᱵᱟᱹᱧ ᱮᱢ ᱠᱟᱜ᱾ ᱵᱟᱝ, ᱟᱢ ᱵᱤᱥᱣᱟᱥ ᱢᱮᱱᱟᱜ ᱤᱧᱟ᱾ ᱟᱸᱡᱚᱢ ᱢᱮ, ᱦᱤᱡᱩᱜ ᱦᱤᱡᱩᱜ ᱛᱮᱜᱮ᱾ ᱦᱳᱭ᱾ ᱩᱱᱤ ᱥᱟᱸᱜᱟᱛ ᱠᱩᱲᱤ᱾ ᱚ, ᱩᱱᱤ ᱡᱮ᱾ ᱠᱮᱨᱯᱟᱞ ᱰᱤᱦᱤ ᱨᱤᱱᱤᱡ᱾ ᱦᱳᱭ, ᱦᱳᱭ, ᱵᱟᱰᱟᱭ ᱜᱮ, ᱦᱳᱭ, ᱦᱳᱭ, ᱥᱟᱸᱜᱟᱛ, ᱥᱟᱸᱜᱟᱛ᱾ ᱤᱧ ᱧᱟᱢ ᱠᱮᱫᱮᱭᱟ, ᱠᱚᱞᱮᱡᱽ ᱮ ᱥᱮᱱᱚᱜ ᱠᱟᱱ ᱛᱟᱦᱮᱸ, ᱤᱧ ᱨᱚᱯᱚᱲ ᱛᱚᱨᱟᱜ ᱠᱟᱱᱟ᱾ ᱚ ᱦᱚᱸ᱾ ᱚᱱᱟ ᱛᱮᱜᱮ ᱠᱟᱹᱴᱤᱡ ᱤᱧ ᱵᱤᱞᱚᱢᱮᱱ᱾ ᱢᱟᱱᱮ ᱠᱚᱞᱮᱡᱽ ᱠᱩᱲᱤ ᱥᱮ? ᱠᱚᱞᱮᱡᱽ ᱠᱩᱲᱤ ᱥᱮ, ᱟᱵᱚ ᱢᱟ ᱠᱚᱞᱮᱡᱽ ᱵᱟᱵᱚᱱ ᱥᱮᱴᱮᱨ ᱠᱟᱜᱼᱟ᱾ ᱟᱫᱚ ᱠᱚᱞᱮᱡᱽ ᱠᱩᱲᱤ ᱥᱮ, ᱚᱱᱟ ᱠᱷᱟᱹᱛᱤᱨ ᱠᱟᱹᱴᱤᱡ ᱤᱧ ᱨᱚᱯᱚᱲ ᱛᱚᱨᱟᱭᱮᱱᱟ᱾ ᱯᱟᱞᱮ ᱤᱧ ᱴᱷᱮᱱ ᱡᱟᱦᱟᱸ ᱠᱤᱪᱷᱩ ᱵᱩᱡᱷᱟᱹᱣ ᱡᱷᱟᱹᱞᱤᱜ ᱠᱟᱱᱟ᱾ ᱦᱮᱸ᱾ ᱭᱟ, ᱠᱚᱞᱮᱡᱽ ᱠᱩᱲᱤᱭᱟᱜ ᱫᱚ ᱱᱚᱞᱮᱡᱽ ᱰᱷᱮᱨ ᱜᱮ ᱛᱟᱠᱚᱣᱟ᱾ ᱱᱚᱞᱮᱡᱽ ᱰᱷᱮᱨ ᱜᱮᱭᱟ᱾ ᱟᱵᱚ ᱠᱚᱫᱚ ᱵᱟᱠᱚ ᱯᱚᱥᱟᱣ ᱵᱟᱠᱚ ᱯᱚᱥᱟᱣᱟ ᱚᱱᱟ ᱫᱚ᱾ ᱟᱪᱪᱷᱟ, ᱢᱟᱥᱮ ᱞᱟᱹᱭ ᱛᱟᱞᱟᱝ ᱢᱮ, ᱪᱮᱫ ᱠᱷᱟᱹᱛᱤᱨᱮᱢ ᱦᱚᱦᱚᱣᱟᱫᱤᱧᱟ? ᱞᱚᱜᱚᱱ ᱞᱟᱹᱭ ᱢᱮ, ᱤᱧᱟᱹᱜ ᱟᱹᱰᱤ ᱜᱟᱱ ᱠᱟᱹᱢᱤ ᱦᱮᱱᱟᱜᱼᱟ᱾ ᱟᱹᱰᱤ ᱥᱮᱬᱟ ᱤᱢᱯᱚᱨᱴᱮᱱᱴ ᱠᱟᱹᱢᱤ ᱨᱤᱧ ᱦᱚᱦᱚ ᱠᱟᱜ ᱢᱮᱭᱟ, ᱪᱮᱫ ᱵᱩᱡᱷᱟᱹᱣ ᱥᱮ? ᱠᱟᱹᱢᱤ ᱢᱟᱥᱮ ᱞᱟᱹᱭ ᱢᱮ᱾ ᱠᱟᱹᱢᱤ ᱫᱚ ᱦᱩᱭᱩᱜ ᱠᱟᱱᱟ, ᱤᱧ ᱡᱚᱠᱷᱚᱱᱤᱧ ᱠᱟᱛᱷᱟ ᱵᱟᱲᱟᱜ ᱠᱟᱱ ᱛᱟᱦᱮᱸᱫ᱾ ᱦᱮᱸ, ᱦᱮᱸ, ᱩᱱᱤ ᱫᱩᱞᱟᱹᱲ ᱜᱟᱛᱮ᱾ ᱦᱳᱭ, ᱩᱱᱤ ᱫᱩᱞᱟᱹᱲ ᱜᱟᱛᱮ᱾ ᱦᱮᱸ᱾ ᱛᱟᱦᱞᱮ ᱤᱧᱤᱡ ᱥᱩᱭᱴᱦᱟᱨᱴ᱾ ᱦᱳᱭ, ᱥᱩᱭᱴᱦᱟᱨᱴ᱾ ᱦᱮᱸ᱾ ᱦᱮᱸ᱾ ᱟᱫᱚ ᱩᱱᱤ ᱦᱚᱞᱟ ᱩᱱᱤᱧ ᱵᱨᱮᱠᱚᱯ ᱠᱟᱜ ᱞᱮ᱾ ᱵᱨᱮᱠᱚᱯ? ᱵᱨᱮᱠᱚᱯ᱾ ᱢᱮᱱᱫᱚ ᱯᱩᱨᱟᱹ ᱛᱚᱯᱟᱜ? ᱯᱩᱨᱟᱹ ᱛᱚᱯᱟᱜ ᱫᱚ ᱵᱟᱝᱟ᱾ ᱟᱫᱚ? ᱚᱠᱟ ᱡᱮ ᱛᱚᱯᱟᱜᱚᱜ ᱠᱟᱱᱟ, ᱦᱮᱸ᱾ ᱱᱚᱣᱟ ᱟᱢ ᱛᱮᱦᱮᱧ ᱤᱫᱤ ᱢᱮ ᱫᱚ, ᱛᱟᱦᱞᱮ ᱟᱢ ᱡᱩᱲᱟᱹᱣ ᱵᱟᱠᱷᱨᱟ᱾ ᱟᱪᱪᱷᱟ, ᱟᱪᱪᱷᱟ, ᱵᱷᱟᱞᱮ ᱟᱢ ᱨᱟᱭᱵᱟᱨᱤᱧ ᱞᱟᱹᱜᱤᱫ? ᱨᱟᱭᱵᱟᱨ ᱫᱚ ᱵᱟᱝᱟ᱾ ᱟᱫᱚ? ᱚᱠᱟ ᱡᱮᱢ ᱞᱟᱹᱭ ᱠᱮᱫ ᱨᱟᱭᱵᱟᱨ, ᱦᱮᱸ᱾ ᱱᱚᱣᱟ ᱜᱮ ᱟᱢ ᱫᱚ ᱱᱟᱜ᱾ ᱨᱟᱭᱵᱟᱨ᱾ ᱢᱮᱱᱫᱚ ᱢᱤᱰᱤᱭᱮᱴᱚᱨ ᱫᱚ ᱤᱧᱮᱢ ᱥᱟᱡᱟᱧ ᱞᱟᱹᱜᱤᱫᱼᱟ? ᱦᱳᱭ᱾ ᱵᱨᱮᱠᱚᱯ ᱟᱠᱟᱱ ᱛᱚ᱾ ᱵᱨᱮᱠᱚᱯ ᱟᱠᱟᱱ᱾ ᱛᱚᱵᱮ ᱢᱟ ᱩᱱᱤ ᱰᱟᱨᱞᱤᱝ ᱴᱟᱜ ᱨᱟᱹᱜᱤ ᱠᱚᱜᱼᱟ᱾ ᱯᱩᱨᱟᱹ ᱨᱟᱹᱜᱤᱭᱟᱛᱮ ᱢᱟᱱᱮ ᱯᱩᱨᱟᱹ ᱯᱷᱟᱭᱟᱨ ᱥᱮ᱾ ᱦᱮᱸ, ᱡᱟᱦᱟᱱᱟᱜ ᱜᱮᱢ ᱞᱟᱹᱭ ᱠᱮᱫ ᱵᱟᱹᱧ ᱪᱟᱞᱟᱜᱼᱟ᱾ ᱟᱸᱡᱚᱢ ᱢᱮ ᱡᱟᱰᱨᱟ᱾ ᱦᱮᱸ᱾ ᱭᱟ, ᱟᱢ ᱡᱟᱦᱟᱱᱟᱜ ᱮᱢ ᱞᱟᱹᱭᱟ, ᱦᱮᱸ, ᱚᱱᱟᱜᱤᱧ ᱟᱸᱡᱚᱢ ᱛᱟᱢᱟ᱾ ᱦᱮᱸ᱾ ᱦᱮᱸ, ᱵᱚᱨᱚᱝ ᱢᱟᱱᱮ ᱜᱟᱹᱰᱤ ᱛᱤᱧ ᱤᱫᱤ ᱢᱮᱭᱟ᱾ ᱦᱮᱸ᱾ ᱵᱩᱡᱷᱟᱹᱣ? ᱜᱟᱹᱰᱤ ᱛᱮᱢᱟᱧ ᱤᱫᱤ ᱢᱮ ᱜᱮᱭᱟ᱾ ᱦᱮᱸ᱾ ᱦᱮᱸ, ᱪᱮᱫ ᱮᱢ ᱡᱚᱢᱟ, ᱯᱷᱚᱞ, ᱦᱮᱸ, ᱢᱚᱞ, ᱟᱨ ᱦᱳᱴᱮᱞ ᱯᱷᱳᱴᱮᱞ, ᱟᱪᱪᱷᱟ, ᱢᱚᱴᱚᱱ ᱪᱤᱠᱮᱱ ᱡᱚᱛᱚᱱᱟᱜ ᱜᱮ᱾ ᱡᱚᱛᱚᱱᱟᱜ? ᱦᱮᱸ, ᱠᱷᱚᱸᱰᱟ ᱯᱷᱚᱸᱰᱟ ᱯᱩᱨᱟᱹ᱾ ᱟᱪᱪᱷᱟ, ᱦᱚᱨ ᱨᱮ ᱞᱟᱡ ᱦᱟᱹᱥᱩᱧᱟ, ᱤᱧ ᱡᱚᱝᱤᱧ ᱪᱟᱞᱟᱜᱼᱟ, ᱤᱧ ᱮᱢ ᱟᱹᱨᱩᱵ ᱤᱧᱟ? ᱱᱚᱣᱟ ᱫᱚ ᱚᱠᱟ ᱥᱚᱢᱵᱷᱚᱵ? ᱟᱪᱪᱷᱟ, ᱚᱠᱟ ᱜᱟᱱᱚᱜᱼᱟ? ᱜᱟᱱᱚᱜᱼᱟ, ᱦᱳᱭ᱾ ᱟᱪᱪᱷᱟ, ᱢᱮᱱᱫᱚ ᱡᱚᱛᱚᱱᱟᱜ ᱮᱢ ᱡᱚᱢ ᱦᱚᱪᱚᱧᱟ ᱛᱚ? ᱦᱚᱸ, ᱡᱚᱛᱚᱱᱟᱜ᱾ ᱟᱢ ᱚᱠᱟᱢ ᱞᱟᱹᱭᱟ? ᱠᱟᱛᱷᱟ ᱵᱟᱝ ᱵᱚᱫᱚᱞ᱾ ᱵᱟᱝ, ᱟᱞᱟᱝ ᱩᱱᱫᱤᱱ ᱠᱷᱚᱱᱟᱜ ᱟᱞᱟᱝ ᱢᱤᱫᱴᱤᱡ ᱡᱚᱭᱮᱱᱴ ᱜᱟᱛᱮ ᱠᱟᱱ ᱛᱟᱞᱟᱝ᱾ ᱭᱟ, ᱚᱱᱟ ᱢᱟ ᱴᱷᱤᱠ ᱠᱟᱛᱷᱟ ᱜᱮ ᱡᱮ, ᱩᱱᱤ ᱡᱮ ᱩᱱᱤ ᱰᱟᱨᱞᱤᱝ, ᱦᱮᱸ? ᱦᱳᱭ᱾ ᱰᱟᱨᱞᱤᱝ, ᱦᱳᱭ᱾ ᱥᱟᱞᱜᱮ, ᱥᱟᱞᱜᱮ᱾ ᱦᱳᱭ, ᱦᱳᱭ, ᱦᱳᱭ᱾ ᱟᱹᱰᱤ ᱨᱟᱹᱜᱤ ᱠᱩᱲᱤ ᱫᱚ᱾ ᱭᱟ, ᱱᱚᱣᱟ ᱠᱷᱟᱹᱛᱤᱨ ᱟᱢ ᱞᱮᱠᱟᱱ ᱫᱚ ᱱᱚᱰᱮ ᱩᱱᱠᱩ ᱫᱚ ᱚᱱᱟ ᱠᱷᱟᱹᱛᱤᱨ ᱪᱟᱰᱨᱟᱢ ᱩᱭᱦᱟᱹᱨ ᱠᱮᱫᱮᱭᱟ, ᱦᱳᱭ᱾ ᱪᱟᱰᱨᱟ ᱜᱮ ᱦᱟᱸᱜ ᱩᱱᱤ ᱫᱚᱭ ᱥᱤᱫᱷᱟᱹ ᱫᱟᱲᱮᱭᱟᱭᱟ᱾ ᱦᱳᱭ, ᱦᱳᱭ, ᱦᱳᱭ᱾ ᱪᱚᱞ, ᱴᱷᱤᱠ ᱜᱮᱭᱟ, ᱪᱚ, ᱥᱮᱱᱚᱜ ᱟᱞᱟᱝ᱾ ᱪᱟᱞᱟᱜ ᱟᱞᱟᱝ᱾ ᱦᱮᱸ? ᱦᱳᱭ, ᱪᱚ, ᱪᱚ᱾ ᱵᱟᱞᱟᱝ ᱵᱤᱞᱚᱢᱟ᱾ ᱩᱱᱤ ᱦᱚᱞᱟ ᱨᱮ ᱩᱱᱤ ᱦᱚᱸ ᱞᱟᱹᱭ ᱠᱮᱫᱟ ᱦᱟᱸᱜ, ᱵᱚᱥ ᱥᱴᱮᱱᱰ ᱦᱤᱡᱩᱜ ᱞᱟᱹᱭ ᱠᱮᱫᱟ᱾ ᱟᱪᱪᱷᱟ᱾ ᱵᱚᱥ ᱥᱴᱮᱱᱰ ᱣᱮᱴ ᱠᱟᱜ ᱞᱟᱝ ᱦᱟᱸᱜ ᱯᱟᱞᱮ᱾ ᱟᱪᱪᱷᱟ, ᱵᱚᱛᱚᱨ ᱫᱷᱟᱨᱟᱧ ᱵᱩᱡᱷᱟᱹᱣ, ᱱᱚᱛᱮ ᱠᱷᱚᱡ ᱜᱤᱧ ᱛᱷᱩ ᱛᱟᱨᱟᱝ ᱜᱮᱭᱟ ᱯᱮ᱾ ᱭᱟ, ᱭᱟ, ᱱᱚᱝᱠᱟ ᱫᱚ ᱵᱟᱝ, ᱟᱢ ᱡᱩᱫᱤᱢ ᱵᱚᱛᱚᱨᱚᱜᱼᱟ ᱟᱫᱚ᱾ ᱭᱟ, ᱟᱨ ᱚᱠᱚᱭ, ᱟᱨ ᱪᱤᱠᱟᱹᱛᱮ ᱟᱫᱚ ᱫᱩᱞᱟᱹᱲ ᱦᱚᱲᱟᱜ ᱫᱩᱞᱟᱹᱲ ᱡᱚᱭᱮᱱᱴᱚᱜ ᱛᱟᱠᱚᱣᱟ? ᱤᱧᱟᱹᱜ ᱯᱷᱤᱞᱤᱝᱥ ᱠᱟᱛᱷᱟ ᱵᱩᱡᱷᱟᱹᱣ ᱢᱮ᱾ ᱴᱷᱤᱠ ᱜᱮᱧ ᱵᱩᱡᱷᱟᱹᱣᱮᱫᱼᱟ, ᱪᱚᱞᱚ ᱞᱟᱝ ᱪᱟᱞᱟᱜᱼᱟ᱾ ᱮ, ᱯᱷᱚᱜᱽᱲᱟ, ᱯᱷᱚᱜᱽᱲᱟ᱾ ᱟᱢ ᱦᱚᱸᱢ ᱵᱚᱛᱚᱨ ᱮᱱᱟ ᱥᱮ? ᱦᱳᱭ, ᱦᱳᱭ, ᱤᱧ ᱦᱚᱸᱧ ᱵᱚᱛᱚᱨ ᱮᱱᱟ ᱭᱟ, ᱩᱱᱤ ᱧᱮᱞᱮ ᱢᱮᱥᱮ, ᱛᱤᱱᱟᱹᱜ ᱵᱚᱛᱚᱨ ᱜᱮ ᱧᱮᱞᱚᱜ ᱠᱟᱱᱟ᱾ ᱭᱟ, ᱦᱳᱭ, ᱩᱱᱤ ᱢᱟ ᱟᱹᱰᱤ ᱦᱤᱴᱞᱚᱨ ᱠᱩᱲᱤ ᱠᱟᱱᱟᱭ᱾ ᱟᱫᱚ ᱭᱟ, ᱱᱚᱸᱰᱮ ᱠᱷᱚᱡ ᱪᱟᱞᱟᱜ ᱜᱮ ᱫᱤᱞ ᱵᱟᱝ ᱠᱩᱲᱟᱹᱜ ᱠᱟᱱᱟ᱾ ᱭᱟ, ᱵᱟᱝᱟ, ᱟᱢ ᱤᱧ ᱞᱟᱹᱜᱤᱫ ᱛᱮ ᱟᱢ ᱞᱟᱹᱜᱤᱫ ᱠᱩᱲᱟᱹᱣ ᱢᱮ, ᱵᱩᱡᱷᱟᱹᱣ ᱠᱮᱜ ᱟᱢ ᱪᱟᱞᱟᱜ᱾ ᱢᱤᱫᱴᱮᱱ ᱞᱟᱝ ᱠᱟᱹᱢᱤᱭᱟ, ᱥᱤᱫᱷᱟᱹ ᱵᱟᱞᱟᱝ ᱪᱟᱞᱟᱜᱼᱟ, ᱦᱟᱱᱠᱟ ᱛᱮ ᱟᱹᱪᱩᱨ ᱟᱛᱮ ᱞᱟᱝ ᱪᱟᱞᱟᱜᱼᱟ᱾ ᱦᱚᱸ, ᱦᱚᱸ᱾ ᱦᱮᱸ? ᱠᱤᱱᱛᱩ ᱟᱨ ᱡᱟᱦᱟᱸ ᱞᱮᱠᱟ ᱛᱮᱞᱟᱝ ᱪᱟᱞᱟᱜᱼᱟ, ᱦᱳᱭ, ᱪᱚᱞᱚ, ᱦᱟᱱᱠᱟ᱾ ᱟᱢ ᱜᱮ ᱱᱟᱜ ᱠᱟᱹᱡ ᱦᱳᱭ᱾ ᱱᱚᱛᱮ ᱫᱚ ᱡᱚᱭᱟᱢ, ᱦᱳᱭ᱾ ᱥᱟᱢᱱᱟ ᱩᱛᱟᱹᱨᱚᱜ ᱠᱟᱱᱟ ᱥᱮ? ᱳ, ᱱᱳ᱾ ᱢᱤᱫ ᱫᱷᱟᱨᱮ ᱠᱷᱚᱱ ᱞᱟᱝ ᱥᱮᱱᱟ, ᱵᱟᱠᱷᱟᱱ ᱱᱚᱛᱮ ᱛᱮᱫᱚ ᱛᱷᱟᱹᱭᱟᱹ ᱨᱩᱣᱟᱹᱲ ᱞᱟᱝᱟ᱾ ᱦᱳᱭ, ᱪᱚᱞᱚ᱾ ᱫᱮᱞᱟ, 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 ᱱᱚᱛᱮ ᱫᱚ᱾ ᱮ, ᱥᱟᱞᱜᱮ, ᱥᱟᱞᱜᱮ, ᱠᱟᱛᱷᱟ ᱵᱩᱡᱷᱟᱹᱣ ᱢᱮ, ᱦᱩᱭᱱᱟ? ᱠᱟᱛᱷᱟ ᱵᱩᱡᱷᱟᱹᱣ ᱢᱮ, ᱦᱮᱡ ᱦᱮᱡ ᱛᱮᱜᱮ ᱱᱟᱥᱮᱱᱟᱜ ᱵᱤᱞᱚᱢ, ᱛᱤᱱ ᱨᱮ ᱦᱤᱡᱩᱜ ᱮᱢ ᱞᱟᱹᱭ ᱟᱫᱮ ᱛᱟᱦᱮᱸᱫ? 9ᱴᱟ, 9ᱴᱟ᱾ 9ᱴᱟ ᱨᱮᱜᱮ, ᱱᱚᱜᱼᱚᱭ 12ᱴᱟ ᱦᱩᱭᱮᱱ ᱜᱮᱭᱟ᱾ ᱦᱮᱡ ᱦᱮᱡ ᱛᱮᱜᱮ ᱵᱤᱞᱚᱢ ᱧᱚᱜ ᱮᱱᱟ, ᱦᱮᱸ᱾ ᱟᱢᱟᱜ ᱟᱢ ᱥᱮᱫ ᱜᱮ ᱠᱚᱭᱚᱜᱮᱜᱼᱟ, ᱪᱮᱫ ᱞᱟᱹᱭᱟᱭ ᱢᱮ? ᱟᱨ ᱟᱢ ᱱᱚᱣᱟ ᱛᱤᱧ ᱟᱹᱜᱩ ᱠᱟᱜ ᱢᱮ᱾ ᱚᱦᱚ, ᱥᱟᱞᱜᱮ, ᱟᱞᱚᱢ ᱨᱟᱹᱜᱤᱜᱼᱟ᱾ ᱱᱩᱭ ᱥᱮᱫ ᱫᱚ ᱟᱞᱚᱢ ᱠᱚᱭᱚᱜᱟ, ᱤᱧ ᱢᱤᱱᱟᱹᱧᱟ, ᱤᱧ ᱥᱟᱞᱟᱜ ᱨᱚᱯᱚᱲ ᱢᱮ᱾ ᱤᱧ ᱫᱚ ᱦᱟᱸᱜ ᱠᱟᱹᱴᱤᱡ ᱵᱮᱥ ᱧᱚᱜ ᱤᱧ ᱨᱚᱲᱟ ᱛᱮᱦᱮᱧ ᱫᱚ᱾ ᱠᱟᱛᱷᱟ ᱦᱩᱭᱩᱜ ᱠᱟᱱᱟ, ᱟᱹᱵᱤᱱᱟᱜ ᱪᱮᱫ ᱜᱷᱚᱴᱚᱱᱟ ᱜᱷᱚᱴᱟᱣ ᱠᱟᱱᱟ, ᱚᱱᱟᱧ ᱵᱟᱲᱟᱭ ᱜᱮᱭᱟ, ᱡᱚᱛᱚᱧ ᱵᱟᱲᱟᱭᱟ᱾ ᱡᱚᱛᱚᱢ ᱵᱟᱲᱟᱭᱟ? ᱦᱚᱸ, ᱚᱱᱠᱟ ᱫᱚ ᱠᱚ ᱠᱷᱟᱹᱯᱟᱹᱨᱤᱜ ᱜᱮᱭᱟ, ᱫᱩᱞᱟᱹᱲᱤᱭᱟᱹ ᱠᱚᱫᱚ ᱤᱱᱠᱟᱹ ᱱᱟᱥᱮᱱᱟᱜ ᱫᱚᱠᱚ ᱠᱷᱟᱹᱯᱟᱹᱨᱤᱜ ᱜᱮᱭᱟ, ᱚᱱᱟ ᱫᱚ ᱵᱟᱠᱚ ᱥᱟᱵᱟ᱾ ᱟᱹᱰᱤ ᱜᱟᱱ ᱮᱴᱠᱮᱴᱚᱬᱮ ᱢᱮᱱᱟᱜᱼᱟ᱾ ᱪᱮᱫ ᱢᱟᱥᱮ? ᱦᱚᱞᱟ ᱯᱷᱳᱱ ᱛᱮ ᱟᱹᱰᱤ ᱛᱮ ᱠᱟᱛᱷᱟᱭ ᱢᱮᱱ ᱠᱟᱜ᱾ ᱪᱮᱫ ᱮ ᱞᱟᱹᱭ ᱠᱟᱜᱼᱟ ᱢᱟᱥᱮ? ᱟᱹᱰᱤ ᱛᱮ ᱢᱮᱱ ᱠᱟᱜᱼᱟᱭ᱾ ᱦᱮᱸ, ᱪᱮᱫ? ᱤᱧ ᱵᱟᱵᱟᱭ ᱨᱚᱦᱮᱫ ᱟᱠᱟᱫᱮᱭᱟ᱾ ᱨᱚᱦᱮᱫ ᱠᱟᱫᱮᱭᱟ? ᱦᱮᱸ᱾ ᱪᱤᱠᱟᱹᱭᱮᱭᱟ? ᱢᱮᱛᱟᱭ ᱠᱟᱱᱟ ᱥᱮᱱ ᱠᱟᱛᱮ, ᱦᱮᱸ, ᱟᱢ ᱵᱟᱵᱟ ᱚᱲᱟᱜ ᱨᱤᱧ ᱫᱟᱞᱮᱭᱟ᱾ ᱫᱟᱞᱮᱢ ᱞᱟᱹᱭ ᱠᱮᱜᱼᱟ? ᱦᱮᱸ᱾ ᱫᱟᱞ, ᱟᱨ ᱵᱟᱵᱟ ᱞᱮᱠᱟᱱ ᱦᱚᱲ ᱠᱚ ᱫᱟᱞ ᱠᱚᱣᱟ᱾ ᱦᱮᱸ᱾ ᱱᱚᱣᱟ ᱫᱚ ᱨᱟᱹᱜᱤ ᱛᱮᱜᱮ ᱞᱟᱹᱭ᱾ ᱨᱟᱹᱜᱤ, ᱦᱳᱭ, ᱨᱟᱹᱜᱤ ᱛᱮ ᱞᱟᱹᱭ ᱠᱮᱜᱼᱟ᱾ ᱟᱨ ᱪᱮᱫ ᱞᱟᱹᱭ ᱠᱮᱜᱼᱟ? ᱤᱱᱟᱹ ᱠᱟᱛᱷᱟ ᱵᱟᱝ, ᱟᱨᱦᱚᱸ ᱢᱮᱱᱟᱜᱼᱟ᱾ ᱪᱮᱫ ᱢᱟᱥᱮ? ᱟᱨᱦᱚᱸ ᱢᱮᱱ ᱠᱮᱜᱼᱟ, ᱦᱮᱸ, ᱟᱯᱮ ᱚᱲᱟᱜ ᱤᱧ ᱥᱮᱸᱜᱮᱞ ᱤᱧ ᱟᱛᱟᱨᱟ᱾ ᱥᱮᱸᱜᱮᱞ, ᱥᱮᱸᱜᱮᱞ ᱮᱢᱟ᱾ ᱫᱮᱭᱟ ᱥᱤᱨ ᱰᱷᱮᱨ ᱟᱠᱟᱱ ᱛᱟᱢᱟ ᱵᱟᱝ? ᱟᱸᱡᱚᱢ ᱢᱮ᱾ ᱫᱮᱭᱟ ᱥᱤᱨ ᱰᱷᱮᱨ ᱟᱠᱟᱱ ᱛᱟᱢᱟ᱾ ᱟᱸᱡᱚᱢ ᱢᱮ᱾ ᱦᱮᱸ᱾ ᱪᱮᱫ ᱛᱮᱢ ᱟᱛᱟᱨᱟ? ᱜᱮᱥ ᱛᱮᱢ ᱟᱛᱟᱨᱟ? ᱟᱸᱡᱚᱢ ᱢᱮ ᱥᱟᱢᱜᱮ᱾ ᱦᱮᱸ᱾ ᱟᱞᱟᱝ ᱫᱚ ᱢᱤᱫᱴᱤᱡ ᱫᱩᱞᱟᱹᱲᱤᱭᱟᱹ ᱟᱞᱟᱝ ᱥᱮ᱾ ᱦᱮᱸ᱾ ᱛᱚ ᱱᱟᱥᱮᱱᱟᱜ ᱟᱢᱮᱢ ᱨᱟᱹᱜᱤ ᱦᱚᱪᱚ ᱠᱤᱫᱤᱧᱟ, ᱤᱧ ᱢᱮᱱ ᱡᱟᱹᱥᱛᱤ ᱟᱫᱚ, ᱜᱚᱫ ᱠᱮᱫᱟ᱾ ᱟᱞᱟᱝ ᱫᱩᱞᱟᱹᱲ ᱵᱷᱤᱛᱤᱨ ᱨᱮ ᱵᱟᱵᱟ ᱪᱮᱫ ᱮᱢ ᱥᱟᱢᱵᱟᱣᱮᱭᱟ? ᱚᱲᱟᱜ ᱪᱮᱫ ᱮᱢ ᱥᱟᱢᱵᱟᱣᱟ? ᱦᱮᱸ? ᱟᱛᱟᱨᱟ ᱚᱱᱟ, ᱤᱭᱟᱹ, ᱟᱛᱟᱨᱟ᱾ ᱦᱮᱸ? ᱭᱟ, ᱵᱟᱝᱟ ᱪᱟᱨᱟ᱾ ᱟᱫᱚ? ᱱᱚᱣᱟ ᱫᱚ ᱞᱟᱹᱭ ᱡᱟᱹᱥᱛᱤ ᱞᱟᱹᱭ ᱜᱮ᱾ ᱥᱟᱹᱨᱤ ᱨᱮ ᱵᱟᱢ ᱟᱛᱟᱨᱟ ᱛᱚ? ᱵᱟᱝᱟ, ᱦᱮᱸ? ᱢᱟᱱᱮ ᱟᱭ ᱪᱮᱫ ᱠᱚ ᱞᱟᱹᱭᱟ? ᱥᱩᱨᱤ ᱥᱮ ᱪᱮᱫ? Sorry, sorry. I am sorry ᱞᱟᱹᱭ ᱢᱮ᱾ I am sorry. ᱦᱚᱸ, ᱦᱩᱭᱱᱟ, ᱦᱮᱸ? ᱟᱫᱚ ᱤᱧ ᱫᱚ ᱥᱚᱨᱤ ᱯᱷᱚᱨᱤ ᱪᱮᱫ ᱦᱚᱸ ᱵᱟᱹᱧ ᱟᱸᱡᱚᱢᱟ᱾ ᱦᱚᱸ᱾ ᱟᱢ ᱥᱚᱨᱤ ᱠᱮᱫ ᱥᱮᱢ ᱥᱟᱞᱟ ᱤᱧ ᱫᱚ ᱪᱮᱫ ᱦᱚᱸ ᱵᱟᱹᱧ ᱟᱸᱡᱚᱢᱟ᱾ ᱚᱱᱟ ᱠᱷᱟᱹᱛᱤᱨ ᱯᱟᱨᱟ ᱟᱹᱵᱤᱱ ᱡᱚᱭᱮᱱᱴ ᱣᱟᱨᱰ ᱵᱟᱠᱷᱨᱟ ᱯᱟᱨᱟ ᱤᱧᱤᱧ ᱦᱮᱡ ᱟᱠᱟᱱᱟ᱾ ᱟᱢᱮᱢ ᱦᱮᱡ ᱟᱠᱟᱱᱟ? ᱦᱳᱭ᱾ ᱟᱢ ᱫᱚᱢ ᱚᱠᱚᱭ ᱠᱟᱱᱟ? ᱟᱢ ᱛᱷᱟᱨᱰ ᱯᱟᱨᱥᱚᱱ ᱟᱹᱞᱤᱧ ᱛᱟᱞᱟᱨᱮᱢ ᱚᱠᱚᱭ ᱠᱟᱱᱟ? ᱤᱧᱟᱜ ᱧᱩᱛᱩᱢ ᱫᱚ ᱵᱟᱢ ᱞᱟᱹᱭ ᱠᱟᱜ᱾ ᱛᱷᱟᱯᱟᱱᱤᱭᱟ ᱞᱟᱝ᱾ ᱭᱟ, ᱵᱷᱩᱣᱟᱹᱧ ᱠᱟᱱᱟ, ᱢᱤᱫᱴᱟᱝ ᱵᱟᱢ ᱞᱟᱹᱭ ᱠᱟᱱᱟ, ᱪᱟᱰᱨᱟ ᱢᱤᱫᱴᱟᱝ, ᱤᱧ ᱢᱤᱫᱴᱟᱝ ᱧᱩᱛᱩᱢᱟᱱ ᱦᱚᱲ ᱠᱟᱹᱱᱟᱹᱧ, ᱵᱩᱡᱷᱟᱹᱣ ᱥᱟᱞ ᱜᱮ᱾ ᱦᱳᱭ, ᱦᱳᱭ᱾ ᱤᱧ ᱫᱚ ᱟᱞᱮ ᱴᱚᱞᱟ ᱨᱤᱱᱤᱡ ᱪᱟᱰᱨᱟ ᱛᱤᱧ ᱧᱩᱛᱩᱢ, ᱧᱩᱛᱩᱢᱟᱱ ᱦᱚᱲ, ᱫᱩᱞᱟᱹᱲᱤᱭᱟᱹ ᱠᱚ ᱡᱟᱦᱟᱸᱭᱟᱜ ᱛᱚᱯᱟᱜᱚᱜᱼᱟ, ᱩᱱᱠᱩᱣᱟᱜ ᱤᱧ ᱛᱚᱞ ᱨᱩᱣᱟᱹᱲᱟ, ᱪᱟᱰᱨᱟ ᱧᱩᱛᱩᱢ ᱛᱤᱧ ᱪᱟᱰᱨᱟ, ᱩᱵ ᱫᱚ ᱢᱮᱱᱟᱜ ᱜᱮᱛᱤᱧᱟ, ᱩᱵ ᱫᱚ ᱢᱮᱱᱟᱜᱼᱟ, ᱪᱟᱰᱨᱟ ᱠᱚ ᱧᱩᱛᱩᱢ ᱠᱟᱹᱫᱤᱧᱟ ᱯᱟᱹᱦᱤᱞ ᱠᱷᱚᱡ ᱜᱮ᱾ ᱚᱱᱟ ᱫᱚᱢ ᱞᱟᱹᱭᱟᱭᱟ ᱥᱮ? ᱵᱩᱡᱷᱟᱹᱣ ᱢᱮ, ᱫᱩᱞᱟᱹᱲ ᱨᱩᱣᱟᱹᱲ ᱵᱤᱱ᱾ ᱤᱧ ᱫᱚ ᱵᱟᱹᱧ ᱫᱩᱞᱟᱹᱲᱟ᱾ ᱫᱩᱞᱟᱹᱲ ᱵᱤᱱ᱾ ᱵᱟᱹᱧ ᱫᱩᱞᱟᱹᱲᱟ᱾ ᱵᱟᱢ ᱫᱩᱞᱟᱹᱲᱟ? ᱵᱟᱢ ᱫᱩᱞᱟᱹᱲ ᱜᱮᱭᱟ? ᱵᱟᱝ᱾ ᱫᱩᱞᱟᱹᱲ ᱧᱚᱜ ᱢᱮ ᱱᱟᱥᱮᱱᱟᱜ᱾ ᱢᱮᱱ ᱠᱮᱫ ᱥᱮ ᱵᱟᱹᱧ ᱫᱩᱞᱟᱹᱲᱮᱭᱟ᱾ ᱮ, ᱵᱟᱢ ᱵᱩᱡᱷᱟᱹᱜ ᱠᱟᱱ ᱫᱚ ᱥᱟᱞ ᱜᱮ ᱵᱩᱡᱷᱟᱹᱜ ᱢᱮ᱾ ᱡᱟᱹᱥᱛᱤ ᱠᱟᱛᱷᱟᱢ ᱢᱮᱱᱟ ᱢᱮᱱᱠᱷᱟᱱ ᱟᱢ ᱜᱮ ᱵᱟᱨᱚᱱᱟᱢ ᱵᱟᱡᱟᱣ ᱛᱟᱢᱟ᱾ ᱵᱟᱝᱟ, ᱟᱞᱚᱢ ᱵᱟᱡᱟᱣᱤᱧᱟ, ᱤᱧ ᱫᱚ ᱠᱟᱹᱴᱤᱡ ᱵᱮᱥ ᱵᱮᱥ᱾ ᱧᱮᱞᱤᱧ ᱠᱟᱱᱟᱢ ᱛᱚ? ᱦᱮᱸ᱾ ᱤᱧᱮᱢ ᱧᱮᱞᱤᱧ ᱠᱟᱱᱟ ᱛᱚ? ᱦᱳᱭ, ᱧᱮᱞ ᱢᱟᱧ ᱧᱮᱞᱮᱫ ᱢᱮᱭᱟ᱾ ᱡᱩᱫᱤ ᱞᱟᱝ ᱞᱮᱵᱮᱫ ᱟᱠᱟᱫ ᱢᱮ ᱥᱮ ᱵᱟᱝ, ᱞᱮᱵᱮᱫ ᱯᱩᱴᱷᱩᱡ ᱢᱮᱭᱟ᱾ ᱤᱧᱟᱹᱜ ᱨᱟᱹᱜᱤ ᱵᱤᱱ ᱵᱟᱲᱟᱭᱟ? ᱦᱮᱸ, ᱵᱟᱲᱟᱭ ᱜᱮᱭᱟᱞᱤᱧ᱾ ᱭᱟ, ᱞᱮᱵᱮᱫ ᱯᱩᱴᱷᱩᱡ ᱤᱧ ᱫᱚ ᱭᱟ᱾ ᱭᱟ, ᱵᱟᱝᱟ ᱪᱟᱰᱨᱟ᱾ ᱦᱮᱸ? ᱭᱟ, ᱱᱚᱝᱠᱟ ᱞᱟᱹᱭᱮᱫ ᱜᱮ ᱥᱮ ᱟᱢ ᱪᱮᱫ ᱪᱮᱥᱴᱟᱭ ᱛᱟᱞᱟᱝ ᱢᱮ, ᱵᱩᱡᱷᱟᱹᱣ᱾ ᱟᱪᱪᱷᱟ, ᱟᱪᱪᱷᱟ᱾ ᱵᱩᱡᱷᱟᱹᱣ ᱢᱮ, ᱥᱟᱞ ᱜᱮ ᱵᱩᱡᱷᱟᱹᱣ᱾ ᱪᱮᱫ ᱤᱧ ᱵᱩᱡᱷᱟᱹᱣᱟ? ᱵᱟᱝ, ᱪᱮᱫ ᱤᱧ, ᱟᱢ ᱡᱟᱹᱥᱛᱤᱢ ᱨᱚᱲᱮᱫᱼᱟ᱾ ᱦᱮᱸ? ᱟᱹᱞᱤᱧ ᱵᱷᱤᱛᱨᱤ ᱟᱢ ᱛᱟᱞᱟᱝ ᱪᱮᱫ ᱮᱢ ᱨᱚᱲᱮᱫᱼᱟ? ᱤᱧᱟᱹᱜ ᱨᱟᱹᱜᱤᱢ ᱵᱟᱲᱟᱭᱟ? ᱦᱟᱱᱟ ᱠᱚᱨᱮ ᱥᱤᱯᱤ ᱢᱮ᱾ ᱦᱟᱯᱮ, ᱦᱟᱯᱮ᱾ ᱮ, ᱥᱟᱞᱜᱮ, ᱟᱸᱡᱚᱢ ᱢᱮ, ᱟᱸᱡᱚᱢ ᱢᱮ᱾ ᱮᱭᱟ, ᱵᱷᱚᱜᱽᱲᱟ ᱢᱚᱠᱟᱭᱮᱱᱟ᱾ ᱪᱟᱰᱨᱟᱭᱟ᱾ ᱟᱢ ᱞᱟᱝ ᱩᱫᱷᱟᱣ, ᱟᱢ ᱞᱟᱝ ᱩᱫᱷᱟᱣ ᱢᱮ, ᱟᱢ ᱞᱟᱝ ᱩᱫᱷᱟᱣ ᱢᱮ᱾ ᱭᱟ, ᱱᱚᱸᱰᱮ ᱠᱚ ᱫᱟᱞᱤᱧ ᱠᱟᱱᱟ, ᱱᱚᱸᱰᱮ ᱠᱚ ᱫᱟᱞᱤᱧ ᱠᱟᱱᱟ, ᱵᱚᱥ ᱥᱴᱮᱱᱰ ᱛᱟᱞᱟᱨᱮ ᱦᱚᱲ ᱠᱚᱠᱚ ᱠᱚᱭᱚᱜᱮᱜᱼᱟ, ᱟᱢ ᱫᱚ ᱫᱩᱜ ᱵᱟᱝ ᱠᱟᱛᱮ ᱚᱠᱟᱛᱮᱢ ᱫᱟᱹᱲ ᱞᱮᱜᱼᱟ? ᱟᱸᱡᱚᱢ ᱢᱮ ᱪᱟᱰᱨᱟ᱾ ᱦᱮᱸ᱾ 2 ᱱᱚᱢᱵᱚᱨᱤᱧ ᱪᱟᱞᱟᱣ᱾ ᱱᱤᱭᱟᱹ ᱫᱟᱞ ᱚᱠᱛᱚ ᱨᱮᱜᱮ 2 ᱱᱚᱢᱵᱚᱨ ᱩᱥᱩᱨ ᱠᱮᱫ ᱢᱮᱭᱟ ᱵᱚᱛᱚᱨ ᱛᱮ᱾ ᱟᱫᱚ ᱛᱚᱞ ᱟᱛᱮ ᱞᱟᱝ ᱩᱫᱷᱟᱣ ᱢᱮᱭᱟ᱾ ᱢᱤᱫᱴᱮᱱ ᱦᱚᱦᱚ ᱠᱟᱣᱫᱤᱧᱟᱢ ᱵᱟᱢ ᱵᱟᱧᱪᱟᱣᱤᱧ᱾ ᱦᱳᱭ ᱡᱮ ᱵᱩᱡᱷᱟᱹᱣ ᱫᱟᱲᱮᱭᱟᱜ ᱠᱟᱱᱟ, ᱠᱤᱱᱛᱩ ᱤᱧ 2 ᱱᱚᱢᱵᱚᱨ ᱟᱹᱰᱤ ᱤᱱᱟᱹ ᱚᱠᱛᱚ ᱨᱮᱜᱮ ᱟᱨᱡᱮᱱᱴ ᱵᱟᱝ᱾ ᱟᱨ ᱱᱚᱣᱟ ᱨᱮᱜᱮ ᱥᱟᱞᱜᱮ ᱚᱠᱟ ᱞᱮᱠᱟ ᱨᱟᱹᱜᱤᱭᱮᱱᱟ ᱥᱮ, ᱡᱟᱦᱟᱸ ᱠᱟᱹᱡ ᱜᱚᱱᱰᱚᱜᱳᱞ ᱛᱟᱦᱮᱸ ᱞᱮᱱᱟ, ᱯᱩᱨᱟᱹ ᱡᱟᱹᱥᱛᱤ ᱚᱰᱚᱠ ᱩᱛᱟᱹᱨᱮᱱ ᱛᱤᱧᱟ ᱵᱩᱡᱷᱟᱹᱣ᱾ ᱡᱟᱦᱟᱸ ᱠᱟᱱ ᱜᱮ ᱟᱢ ᱪᱚᱞᱚ ᱪᱮᱫ ᱤᱭᱟᱹ ᱠᱚᱢ ᱠᱤᱨᱤᱧᱟᱹᱧ ᱫᱚ ᱪᱚᱞᱚ ᱠᱤᱨᱤᱧᱟᱹᱧ ᱢᱮ᱾ ᱦᱚᱸ, ᱠᱤᱨᱤᱧᱟᱢᱤᱧ᱾ ᱦᱮᱸ? ᱦᱚᱸ, ᱠᱤᱨᱤᱧᱟᱢᱤᱧ ᱟᱢ᱾ ᱠᱤᱨᱤᱧᱟᱹᱧ ᱢᱮ᱾ ᱟᱫᱚ ᱪᱟᱰᱨᱟ᱾ ᱦᱮᱸ᱾ ᱟᱫᱚ ᱟᱹᱞᱤᱧ ᱨᱚᱯᱚᱲᱟ ᱥᱮ ᱵᱟᱝᱟ? ᱭᱟ, ᱨᱚᱯᱚᱲᱟᱭ ᱥᱮ ᱵᱟᱝᱟ, ᱢᱟᱲᱟᱝ ᱠᱤᱨᱤᱧᱟᱹᱧ ᱢᱮ, ᱛᱟᱭᱚᱢ ᱛᱮ ᱧᱮᱞ ᱦᱩᱭᱩᱜᱼᱟ ᱚᱱᱟ ᱫᱚ᱾ ᱦᱚᱸ᱾ ᱪᱚᱞᱚ, ᱵᱟᱹᱧ ᱛᱟᱲᱟᱢ ᱫᱟᱲᱮᱭᱟᱜ ᱠᱟᱱᱟ᱾ ᱦᱚᱸ, ᱪᱚ, ᱪᱚ, ᱪᱚ᱾ ᱥᱟᱵᱤᱧ ᱢᱮ ᱵᱮᱥ᱾ ᱥᱟᱵ ᱤᱫᱤ ᱢᱮ᱾